ᱡᱚᱛᱚ ᱠᱚ ᱥᱟᱹᱜᱩᱱ ᱡᱚᱦᱟᱨ᱾ ᱤᱧ ᱜᱮ ᱚᱨᱡᱩᱱ ᱢᱟᱨᱟᱱᱰᱤ ᱥᱮᱸᱜᱮᱞ, ᱥᱮᱸᱜᱮᱞ ᱥᱟᱶᱛᱟ ᱱᱤᱭᱩᱡᱽ ᱪᱮᱱᱮᱞ ᱮᱠᱥᱯᱨᱮᱥ ᱥᱮᱫ ᱠᱷᱚᱱ ᱥᱟᱱᱟᱢ ᱠᱚ ᱥᱟᱹᱜᱩᱱ ᱡᱚᱦᱟᱨ᱾ ᱟᱨ ᱮᱱᱟᱱ ᱧᱚᱜ ᱨᱮ ᱢᱤᱫᱴᱮᱡ ᱯᱷᱳᱴᱳᱧ ᱯᱳᱥᱴ ᱞᱮᱫᱟ ᱡᱮ ᱱᱚᱣᱟ ᱪᱮᱱᱮᱞ ᱯᱮ ᱜᱚᱲᱚᱣᱟᱜᱼᱟ ᱥᱮ ᱤᱧ ᱯᱮ ᱜᱚᱲᱚᱣᱟᱹᱧᱟ, ᱢᱮᱱᱠᱷᱟᱱ ᱟᱹᱰᱤ ᱵᱮᱥ ᱠᱚᱜ ᱠᱮᱭᱟ, ᱡᱟᱦᱟᱸ ᱫᱚ ᱫᱤᱱᱟᱹᱢ ᱦᱤᱞᱳᱜ ᱥᱮᱸᱜᱮᱞ ᱟᱯᱰᱮᱴ ᱥᱟᱞᱟᱜ ᱛᱮ ᱥᱟᱞᱠᱷᱟᱱ ᱢᱩᱨᱢᱩᱣᱟᱜ ᱟᱯᱰᱮᱴ ᱟᱨ ᱟᱥᱟ ᱟᱯᱰᱮᱴ ᱥᱮ ᱥᱟᱱᱛᱟᱞᱤ ᱮᱢᱟᱱ ᱛᱮᱭᱟᱜ ᱱᱤᱭᱩᱡᱽ ᱵᱷᱤᱰᱤᱭᱳ ᱠᱚ ᱧᱟᱢ ᱞᱟᱹᱜᱤᱫ ᱟᱯᱮ ᱤᱧ ᱜᱚᱲᱚᱣᱟᱹᱧ ᱯᱮ᱾ ᱟᱨ ᱵᱟᱯᱮ ᱜᱚᱲᱚᱣᱟᱹᱧᱟ ᱢᱮᱱᱠᱷᱟᱱ ᱫᱚ ᱰᱮᱞᱤ ᱫᱚ ᱟᱯᱰᱮᱴ ᱫᱚ ᱵᱟᱝ ᱧᱟᱢᱚᱜᱼᱟ᱾ ᱟᱨ ᱥᱮᱸᱜᱮᱞ ᱞᱟᱜ ᱠᱷᱤᱞᱟᱯ ᱥᱮ ᱟᱹᱰᱤᱜᱟᱱ ᱡᱟᱦᱟᱸ ᱢᱤᱴᱤᱝ ᱠᱚᱧ ᱨᱮᱠᱚᱨᱰᱤᱝ ᱠᱟᱛᱮᱧ ᱰᱟᱞᱟᱣ ᱮᱫᱟ, ᱚᱱᱟᱨᱮ ᱟᱹᱣᱲᱤ ᱥᱟᱹᱣᱲᱤ ᱯᱮ ᱠᱚᱢᱮᱱᱴ ᱮᱫᱟ, ᱛᱷᱚᱲᱟ ᱥᱚᱪ ᱥᱚᱢᱟᱡᱽ ᱠᱟᱛᱮ ᱯᱮ ᱠᱚᱢᱮᱱᱴ ᱞᱮᱠᱷᱟᱱ ᱱᱟᱯᱟᱭ ᱠᱚᱜ ᱠᱮᱭᱟ᱾ ᱥᱟᱱᱟᱢ ᱠᱚ ᱡᱚᱦᱟᱨ᱾ ᱟᱹᱰᱤ ᱵᱮᱥ ᱵᱮᱥ ᱦᱚᱸᱯᱮ ᱠᱚᱢᱮᱱᱴᱟ ᱟᱨ ᱚᱠᱟ ᱠᱚᱫᱚ ᱟᱨ ᱟᱹᱲᱤᱡ ᱯᱮ ᱟᱯᱱᱟᱨ ᱟᱯᱱᱟᱨ ᱨᱮᱜᱮ ᱮᱱᱛᱮ ᱵᱷᱤᱭᱩᱣᱟᱨ ᱠᱚ ᱥᱟᱢᱟᱝ ᱨᱮᱜᱮ ᱟᱹᱰᱤ ᱟᱯᱱᱟᱨ ᱟᱯᱱᱟᱨ ᱜᱮᱯᱮ ᱠᱚᱢᱮᱱᱴ ᱡᱚᱱᱚᱜ ᱠᱟᱱᱟ᱾ ᱤᱧ ᱧᱮᱞ ᱮᱫᱟ, ᱢᱮᱱᱠᱷᱟᱱ ᱤᱧ ᱢᱮᱱᱫᱟᱹᱧ ᱠᱤ ᱟᱯᱮ ᱠᱚᱢᱮᱱᱴ ᱦᱚᱲ ᱫᱚ ᱠᱚᱢᱮᱱᱴ ᱯᱮ, ᱟᱨ ᱡᱟᱦᱟᱸᱭ ᱠᱟᱹᱢᱤᱭᱮᱫᱟ ᱩᱱᱤ ᱫᱚ ᱠᱟᱹᱢᱤ ᱦᱚᱪᱚᱣᱟᱭ ᱯᱮ᱾ ᱡᱟᱦᱟᱸᱭ ᱵᱮᱥᱮ ᱠᱟᱹᱢᱤᱭᱟ ᱩᱱᱤ ᱫᱚ ᱟᱹᱰᱤ ᱡᱳᱨ ᱦᱚᱲ ᱠᱚ ᱢᱚᱱᱮᱭᱟ ᱵᱟᱝᱢᱟ ᱪᱤᱠᱟᱹ ᱠᱟᱛᱮ ᱞᱮ ᱯᱷᱟᱸᱫᱟ ᱯᱷᱮᱲᱮᱭᱟ, ᱢᱮᱱᱠᱷᱟᱱ ᱯᱷᱟᱸᱫᱟ ᱯᱷᱮᱲᱚᱜ ᱨᱮᱭᱟᱜ ᱠᱟᱛᱷᱟ ᱫᱚ ᱵᱟᱝ ᱠᱟᱱᱟ᱾ ᱵᱮᱥ ᱨᱟᱥᱛᱟ ᱨᱮᱯᱮ ᱠᱟᱹᱢᱤᱭᱟ ᱢᱮᱱᱠᱷᱟᱱ ᱫᱚ ᱚᱠᱚᱭ ᱦᱚᱸ ᱵᱟᱹᱲᱤᱡ ᱵᱟᱠᱚ ᱞᱟᱜᱟᱣ ᱯᱮᱭᱟ, ᱟᱨ ᱵᱟᱹᱲᱤᱡ ᱨᱟᱥᱛᱟ ᱨᱮᱢ ᱠᱟᱹᱢᱤᱭᱟ ᱢᱮᱱᱠᱷᱟᱱ ᱚᱱᱟ ᱢᱟᱛᱚ ᱵᱟᱹᱲᱤᱡ ᱜᱮᱠᱚ ᱢᱮᱛᱟᱜᱼᱟ᱾ ᱡᱚᱦᱟᱨ᱾